ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱵᱚᱱ ᱧᱮᱞ ᱫᱟᱲᱮᱭᱟᱭ ᱠᱟᱱᱟ ᱵᱤᱴᱤ ᱟᱭᱳ, ᱧᱮᱞᱮ ᱯᱮ ᱚᱠᱟ ᱞᱮᱠᱟ ᱡᱚᱢᱮ ᱪᱷᱩᱴᱟᱹᱣ ᱟᱠᱟᱱᱟᱭ, ᱪᱮᱫ ᱛᱟᱨᱮ ᱥᱤᱯᱤ ᱠᱟᱜᱼᱟᱭ, ᱞᱮᱴᱚᱭ ᱵᱮᱱᱟᱣ ᱠᱟᱜᱼᱟᱭ, ᱯᱩᱸᱰ ᱜᱮ ᱧᱮᱞᱚᱜ ᱠᱟᱱᱟ᱾ ᱮ ᱜᱚ, ᱪᱮᱫ ᱮᱢ ᱡᱚᱢᱮᱜᱼᱟ? ᱞᱮᱴᱚ ᱫᱚ ᱵᱟᱝ ᱠᱟᱱᱟ᱾ ᱟᱫᱚ ᱪᱮᱫ ᱠᱟᱱᱟ? ᱥᱩᱡᱤᱧ ᱵᱮᱱᱟᱣᱮᱫᱼᱟ ᱥᱮ ᱠᱷᱟᱹᱡᱟᱹᱲᱤᱧ ᱢᱮᱥᱟ ᱠᱟᱜᱼᱟ᱾ ᱚᱦᱚ, ᱥᱩᱡᱤ ᱥᱟᱞᱟᱜ ᱠᱷᱟᱹᱡᱟᱹᱲᱤ᱾ ᱟᱨ ᱱᱩᱭ ᱵᱤᱴᱤ ᱧᱮᱞᱮ ᱯᱮ ᱚᱠᱟ ᱞᱮᱠᱟᱭ ᱠᱚᱭᱚᱜ ᱠᱟᱜᱼᱟᱭ, ᱟᱡ ᱵᱟᱹᱧ ᱩᱴᱷᱟᱹᱭ ᱠᱟᱱᱛᱮ ᱚᱠᱟ ᱞᱮᱠᱟᱭ ᱠᱚᱭᱚᱜ ᱠᱟᱫᱤᱧᱟᱭ᱾ ᱮ ᱵᱤᱴᱤ, ᱪᱮᱫ ᱱᱚᱝᱠᱟ ᱫᱚᱢ ᱠᱚᱭᱚᱜ ᱠᱟᱜᱼᱟ? ᱦᱮᱸ? ᱱᱚᱰᱮ ᱫᱚ ᱪᱮᱫᱟᱜ ᱮᱢ ᱯᱟᱭᱨᱟᱜ ᱠᱟᱱᱟ? ᱱᱚᱣᱟ ᱫᱚ ᱫᱚᱨᱭᱟᱢ ᱧᱟᱢ ᱠᱮᱜᱼᱟ᱾ ᱟᱢ ᱢᱟᱠᱚ ᱜᱤᱛᱤᱡ ᱞᱮᱫ ᱢᱮᱭᱟ ᱦᱟᱱᱮ ᱦᱟᱸᱰᱮ, ᱟᱨ ᱱᱚᱰᱮ ᱫᱚ ᱮᱠᱮᱱ ᱚᱛ ᱨᱮ ᱦᱮᱡ ᱠᱟᱛᱮ ᱯᱟᱭᱨᱟ ᱯᱟᱭᱨᱟ ᱛᱮ ᱱᱟᱰᱮᱢ ᱥᱮᱴᱮᱨ ᱟᱠᱟᱱᱟ᱾ ᱦᱮᱸ? ᱪᱮᱫ ᱵᱤᱴᱤ? ᱦᱮᱸ? ᱪᱮᱫ? ᱦᱮᱸ᱾ ᱳᱦᱳ᱾ ᱪᱮᱫᱟᱜ ᱮᱢ ᱯᱟᱭᱨᱟᱜ ᱠᱟᱱᱟ ᱠᱷᱟᱹᱞᱤ ᱚᱛ ᱨᱮᱫᱚ? ᱱᱩᱜᱼᱩᱭ ᱯᱮ ᱧᱮᱞ ᱫᱟᱲᱮᱭᱟᱭ ᱠᱟᱱ ᱛᱟᱵᱚᱱᱟ ᱵᱤᱴᱤ, ᱠᱷᱩᱵ ᱮ ᱯᱷᱩᱴᱟᱹᱱᱤ ᱪᱟᱵᱟ ᱟᱠᱟᱱᱟ᱾ ᱠᱷᱟᱹᱞᱤ ᱱᱤᱛ ᱜᱮ ᱦᱩᱨᱤ ᱪᱟᱵᱟ, ᱟᱸᱫᱳᱲ ᱪᱟᱵᱟᱭᱟ ᱮᱠᱞᱟ ᱛᱮᱜᱮ, ᱨᱟᱹᱜᱤᱜ ᱟᱭ ᱡᱩᱫᱤ᱾ ᱵᱟᱯᱟᱨᱮ, ᱧᱮᱞᱮ ᱯᱮ ᱚᱠᱟ ᱞᱮᱠᱟᱭ ᱠᱚᱭᱚᱜ ᱠᱟᱜᱼᱟᱭ᱾ ᱪᱮᱫ ᱠᱷᱟᱹᱛᱤᱨ ᱚᱱᱠᱟᱢ ᱠᱚᱭᱚᱜ ᱠᱟᱜᱼᱟ? ᱦᱮᱸ? ᱵᱮᱥ ᱜᱮᱭᱟᱢ? ᱞᱟᱸᱫᱟᱭᱮᱜᱼᱟᱭ᱾ ᱯᱷᱩᱨᱛᱤ ᱜᱮᱭᱟᱢ ᱛᱚ? ᱞᱟᱹᱭ ᱧᱚᱜ ᱟᱠᱚ ᱢᱮᱥᱮ, ᱤᱧ ᱫᱚᱧ ᱵᱮᱥ ᱜᱮᱭᱟ, ᱯᱷᱩᱨᱛᱤ ᱜᱤᱭᱟᱹᱧ᱾ ᱴᱷᱤᱠ ᱜᱮᱭᱟ ᱛᱚ? ᱦᱮᱸ? ᱳᱠᱮ᱾ ᱤᱥ, ᱤᱥ, ᱤᱥ᱾ ᱳ, ᱦᱳᱭ, ᱦᱳᱭ, ᱦᱳᱭ᱾ ᱞᱟᱸᱫᱟ ᱟᱜ ᱠᱚᱣᱟᱢ, ᱵᱟᱠᱚ ᱧᱮᱞ ᱞᱮᱜᱼᱟ ᱟᱢᱟᱜ ᱞᱟᱸᱫᱟ᱾ ᱵᱟ, ᱞᱟᱸᱫᱟ ᱟᱜ ᱠᱚᱣᱟᱢ ᱵᱟᱥᱮ? ᱱᱩᱜᱼᱩᱭ ᱧᱮᱞᱮ ᱛᱟᱵᱚᱱ ᱯᱮ ᱵᱤᱴᱤ, ᱚᱠᱟ ᱞᱮᱠᱟᱭ ᱠᱚᱭᱚᱜ ᱠᱟᱜᱼᱟᱭ, ᱠᱷᱟᱹᱞᱤ ᱠᱮᱢᱨᱟ ᱠᱷᱚᱡ ᱢᱮᱫᱦᱟ ᱜᱮ ᱵᱟᱭ ᱚᱪᱚᱜᱮᱫ ᱛᱮ᱾ ᱴᱷᱤᱠ ᱜᱮᱭᱟ, ᱟᱨ ᱢᱤᱫ ᱡᱤᱱᱤᱥ ᱵᱚᱱ ᱧᱮᱞ ᱛᱟᱭᱟ ᱵᱤᱴᱤᱭᱟᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱰᱮ ᱵᱤᱴᱤᱭᱟᱜ ᱜᱟᱹᱰᱤ, ᱰᱩᱞᱩᱝ ᱜᱟᱹᱰᱤ, ᱱᱚᱣᱟ ᱫᱚ ᱱᱤᱭᱟᱹ ᱫᱷᱟᱣ ᱟᱹᱜᱩ ᱦᱩᱭ ᱟᱠᱟᱱᱟ᱾ ᱱᱚᱣᱟ ᱨᱮ ᱵᱤᱴᱤ ᱫᱮᱡ ᱠᱟᱛᱮᱫ ᱛᱟᱲᱟᱢᱮ ᱪᱮᱫᱚᱜ ᱠᱟᱱᱟᱭ, ᱛᱟᱲᱟᱢ ᱢᱟ ᱵᱮᱥ ᱴᱷᱤᱠ ᱟᱹᱣᱨᱤ ᱪᱮᱫᱟᱭ᱾ ᱧᱮᱞᱮᱭᱟ ᱵᱚᱱ ᱚᱠᱟ ᱞᱮᱠᱟᱭ ᱧᱮᱞᱚᱜ ᱠᱟᱱᱟᱭ, ᱱᱚᱰᱮ ᱦᱟᱸᱜ ᱵᱚᱱ ᱫᱮᱡ ᱧᱚᱜᱮᱭᱟ᱾ ᱟᱨ ᱱᱤᱛᱚᱜ ᱧᱮᱞᱮ ᱯᱮ, ᱱᱩᱜᱼᱩᱭ ᱵᱤᱴᱤ ᱚᱠᱟ ᱞᱮᱠᱟᱭ ᱧᱮᱞᱚᱜ ᱠᱟᱱᱟᱭ, ᱱᱤᱛ ᱫᱚ ᱟᱡᱟᱜ ᱰᱩᱞᱩᱝ ᱜᱟᱹᱰᱤ ᱨᱮ ᱫᱮᱡ ᱦᱩᱭ ᱟᱠᱟᱱᱟᱭ᱾ ᱵᱟᱵᱟᱨᱮ, ᱵᱟᱵᱟᱨᱮ, ᱟᱹᱰᱤ ᱟᱨᱟᱢ ᱵᱤᱴᱤ, ᱟᱹᱰᱤ ᱟᱨᱟᱢ᱾ ᱰᱩᱞᱩᱝ ᱜᱟᱹᱰᱤ ᱨᱮᱢ ᱫᱮᱡ ᱜᱚᱫ ᱟᱠᱟᱱᱟ ᱵᱟ? ᱢᱤᱭᱩᱡᱤᱠ ᱥᱤᱥᱴᱮᱢ ᱠᱚ ᱢᱮᱱᱟᱜ ᱛᱟᱭᱟ, ᱯᱩᱨᱟᱹ ᱢᱤᱭᱩᱡᱤᱠ ᱵᱟᱡᱟᱜᱼᱟ ᱡᱩᱫᱤ ᱮᱱᱮᱡ ᱜᱚᱫᱟᱭ ᱥᱚᱸᱜᱮ ᱜᱮ᱾ ᱟᱹᱰᱤ ᱵᱮᱥ, ᱟᱹᱰᱤ ᱵᱮᱥ᱾ ᱢᱟᱥᱮ ᱪᱟᱹᱞᱩᱭ ᱛᱟᱢ ᱜᱟᱹᱰᱤ᱾ ᱵᱟᱝ ᱪᱟᱹᱞᱩᱜᱼᱟ? ᱵᱟᱝ ᱪᱟᱹᱞᱩᱜᱼᱟ? ᱵᱟᱝ ᱪᱟᱹᱞᱩᱜᱼᱟ? ᱟᱡ ᱛᱮᱫᱚ ᱵᱟᱭ ᱪᱟᱹᱞᱩ ᱫᱟᱲᱮᱭᱟᱜᱼᱟ᱾ ᱚᱸᱰᱮ ᱟᱹᱪᱩᱨ ᱞᱮᱱᱟ᱾ ᱟᱹᱪᱩᱨ ᱞᱮᱱᱟ᱾ ᱟᱨ ᱫᱩᱲᱩᱵ ᱫᱚ ᱟᱹᱰᱤ ᱢᱚᱡᱟᱭ ᱵᱩᱡᱷᱟᱹᱣᱟ, ᱠᱷᱩᱵ ᱨᱟᱹᱥᱠᱟᱹ᱾ ᱴᱮᱸᱰᱟᱨ ᱠᱚᱜᱼᱟᱭ ᱠᱷᱟᱹᱞᱤ᱾ ᱚᱱᱟ ᱥᱮᱨᱮᱧ ᱴᱤᱯᱟᱹᱣ ᱢᱮ, ᱥᱮᱨᱮᱧ᱾ ᱚᱸᱰᱮ ᱥᱮᱨᱮᱧ ᱦᱮᱱᱟᱜ ᱛᱟᱢ ᱫᱚ, ᱴᱤᱯᱟᱹᱣ ᱢᱮ ᱚᱱᱟ ᱥᱩᱭᱤᱪ᱾ ᱦᱮᱸ᱾ ᱮᱴᱟᱜ ᱥᱮᱫ ᱨᱮ ᱫᱟᱞᱮᱫ ᱫᱚ, ᱢᱟᱱᱮ ᱥᱩᱭᱤᱪ ᱫᱟᱞ ᱢᱮ᱾ ᱦᱳᱭ, ᱢᱟ, ᱢᱟ, ᱫᱟᱞ ᱵᱟᱡᱟᱣ ᱠᱮᱜᱼᱟ᱾ ᱱᱚᱰᱮ, ᱱᱚᱰᱮ, ᱱᱚᱰᱮ᱾ ᱦᱮᱸ, ᱢᱟ᱾ ᱟᱨ ᱢᱤᱫ ᱫᱷᱟᱣ ᱫᱟᱞ ᱢᱮ ᱦᱟᱸᱜ, ᱫᱟᱞ ᱵᱟᱡᱟᱣ ᱢᱮ, ᱤᱱᱟᱹ ᱠᱷᱟᱱ ᱜᱮ ᱵᱟᱡᱟᱜᱼᱟ᱾ ᱪᱮᱫ ᱪᱟᱦᱟᱵ ᱠᱟᱛᱮ ᱮᱢ ᱠᱚᱭᱚᱜ ᱠᱮᱫ? ᱛᱟᱭ, ᱛᱟᱭ᱾ ᱱᱚᱜᱼᱚᱭ ᱧᱮᱞᱮ ᱯᱮ ᱚᱠᱟ ᱞᱮᱠᱟᱭ ᱦᱟᱹᱨᱤᱭᱮᱜᱼᱟᱭ᱾ ᱵᱟᱯᱟ, ᱵᱟᱯᱟ᱾ ᱤᱥ᱾ ᱴᱷᱤᱠᱟᱹ ᱜᱚᱫ ᱠᱮᱜᱼᱟᱭ᱾ ᱠᱮᱢᱨᱟ ᱪᱟᱞᱟᱣᱟᱭ ᱠᱟᱱᱟ ᱥᱮ᱾ ᱪᱮᱫ ᱮᱢ ᱪᱤᱠᱟᱹᱭᱟ ᱵᱤᱴᱤ? ᱪᱮᱫ ᱮᱢ ᱪᱤᱠᱟᱹᱭᱟ? ᱦᱮᱸ? ᱠᱷᱟᱹᱞᱤ ᱠᱮᱢᱨᱟ ᱠᱚᱭᱚᱜ ᱫᱚ ᱟᱹᱰᱤ ᱤᱭᱟᱹ᱾ ᱟᱹᱪᱩᱨ᱾ ᱦᱟᱱᱛᱮ ᱠᱷᱚᱱ ᱟᱹᱪᱩᱨᱚᱜᱼᱟ᱾ ᱰᱨᱳᱱ ᱠᱮᱢᱨᱟ, ᱰᱨᱳᱱ ᱠᱮᱢᱨᱟ ᱱᱚᱣᱟ ᱫᱚ᱾ ᱮ ᱢᱟᱢᱟ, ᱪᱮᱫ ᱜᱚ? ᱦᱮᱸ? ᱪᱮᱫ ᱯᱚ ᱜᱤᱫᱟᱹᱨ? ᱰᱨᱳᱱ ᱠᱮᱢᱨᱟ᱾ ᱟᱨ ᱱᱩᱭ ᱱᱚᱰᱮ ᱯᱮ ᱧᱮᱞ ᱫᱟᱲᱮᱭᱟᱭ ᱠᱟᱱ ᱛᱟᱵᱚᱱᱟ, ᱵᱤᱴᱤ ᱟᱭᱳ ᱫᱟᱠᱟ ᱪᱮᱫ ᱪᱚᱝ ᱮ ᱪᱚᱸᱫᱟ ᱠᱟᱜᱼᱟᱭ᱾ ᱮ ᱜᱚ, ᱤᱥᱤᱱ ᱱᱟ ᱥᱮ ᱟᱹᱣᱨᱤ? ᱦᱳᱭ, ᱤᱥᱤᱱ ᱜᱚᱫ ᱮᱱᱟ ᱟᱨ ᱠᱟᱹᱴᱤᱡ ᱛᱟᱞᱟᱝ᱾ ᱤᱥᱤᱱ ᱜᱚᱫ ᱮᱱᱟ? ᱦᱮᱸ? ᱦᱳᱭ᱾ ᱩᱛᱩ ᱫᱚ ᱛᱤᱱᱨᱮᱢ ᱪᱚᱸᱫᱟᱭᱟ? ᱩᱛᱩ ᱫᱟᱠᱟ ᱤᱥᱤᱱ ᱞᱮᱱ ᱜᱮ, ᱤᱥᱤᱱ ᱞᱮᱱ᱾ ᱫᱟᱠᱟ ᱤᱥᱤᱱ ᱦᱩᱭ ᱯᱚᱨᱮ ᱩᱛᱩ? ᱤᱥᱤᱱ ᱱᱟ? ᱤᱥᱤᱱ ᱤᱫᱤᱭᱮᱱᱟ᱾ ᱢᱟ, ᱢᱟ, ᱞᱚᱜᱚᱱ ᱤᱥᱤᱱ ᱢᱮ᱾ ᱡᱚᱢ ᱵᱟᱲᱟ ᱠᱟᱛᱮᱫ ᱟᱨᱦᱚᱸ ᱥᱩᱴᱤᱝ ᱞᱮ ᱥᱮᱱᱚᱜᱼᱟ᱾ ᱦᱳᱭ᱾ ᱛᱮᱦᱮᱧᱟᱜ ᱥᱩᱴᱤᱝ ᱫᱚ ᱦᱟᱱᱛᱮ ᱯᱟᱹᱨᱩᱞᱤᱭᱟᱹ ᱥᱮᱫ ᱨᱮ ᱢᱮᱱᱟᱜ ᱠᱟᱜ ᱛᱟᱞᱮᱭᱟ ᱦᱟᱸᱜ᱾ ᱴᱷᱤᱠ ᱜᱮᱭᱟ, ᱟᱨ ᱠᱚ ᱪᱮᱫ ᱠᱚ ᱦᱟᱸᱜ ᱡᱤᱱᱤᱥᱤᱧ ᱧᱮᱞ ᱦᱚᱪᱚ ᱯᱮ ᱛᱟᱵᱚᱱᱟ᱾ ᱟᱨ ᱵᱤᱴᱤ ᱱᱚᱜᱼᱚᱭ ᱜᱟᱞᱢᱟᱨᱟᱣ ᱡᱚᱝ ᱠᱟᱱᱟᱭ ᱮᱠᱞᱟ ᱜᱮ, ᱵᱟᱠᱚ ᱨᱚᱲᱟᱭ ᱠᱟᱱᱟ᱾ ᱱᱚᱛᱮ ᱨᱮ ᱫᱩᱲᱩᱵ ᱟᱠᱟᱱ ᱛᱟᱵᱚᱱᱟᱭ ᱢᱤᱨᱟ᱾ ᱪᱮᱫ ᱛᱟᱨᱮ ᱡᱚᱢᱮᱜᱼᱟᱭ? ᱪᱮᱫ ᱮᱢ ᱡᱚᱢᱮᱜᱼᱟ ᱢᱤᱨᱟ? ᱥᱩᱡᱤ᱾ ᱥᱩᱡᱤ? ᱦᱳᱭ᱾ ᱟᱪᱪᱷᱟ, ᱟᱪᱪᱷᱟ᱾ ᱟᱯᱮ ᱥᱮᱫ ᱨᱮ ᱡᱚᱢ ᱵᱟᱲᱟᱭ ᱜᱮᱭᱟ ᱯᱮ ᱪᱮ ᱵᱟᱝ? ᱦᱳᱭ, ᱡᱚᱢ ᱫᱚᱞᱮ ᱡᱚᱢ ᱵᱟᱲᱟᱭ ᱜᱮᱭᱟ᱾ ᱟᱫᱚ ᱟᱹᱰᱤ ᱫᱤᱱ ᱨᱤᱧ ᱡᱚᱢ ᱞᱮᱫᱼᱟ, ᱫᱚᱢᱮ, ᱢᱟᱱᱮ, ᱫᱚᱢᱮ ᱥᱤᱵᱤᱞ ᱵᱩᱡᱷᱟᱹᱜ ᱠᱟᱱᱟ, ᱟᱹᱰᱤ ᱨᱟᱹᱥᱠᱟᱹᱧ ᱵᱩᱡᱷᱟᱹᱣᱮᱫᱼᱟ᱾ ᱚ ᱦᱚᱸ, ᱟᱹᱰᱤ ᱫᱤᱱ ᱨᱮᱢ ᱡᱚᱢ ᱞᱮᱫᱼᱟ? ᱦᱳᱭ᱾ ᱦᱳᱭ, ᱟᱹᱰᱤ ᱫᱤᱱ ᱨᱮ ᱡᱚᱢ ᱞᱮᱫᱼᱟᱭ ᱱᱩᱭ ᱫᱚ᱾ ᱟᱨ ᱱᱤᱭᱟᱹ ᱫᱷᱟᱣ ᱩᱛᱟᱹᱨ ᱨᱮ ᱡᱚᱢᱮᱫᱼᱟᱭ ᱱᱚᱛᱮ ᱨᱮ, ᱚᱱᱟ ᱦᱚᱸ ᱵᱮᱝᱜᱚᱞ ᱨᱮ ᱡᱚᱢ ᱞᱮᱫᱼᱟᱭ ᱟᱠᱚ ᱥᱮᱫ ᱨᱮ᱾ ᱦᱳᱭ᱾ ᱟᱨ ᱩᱲᱤᱥᱥᱟ ᱨᱮᱫᱚ ᱵᱟᱢ ᱡᱚᱢ ᱠᱟᱜᱼᱟ? ᱵᱟᱝᱟ, ᱦᱳᱭ᱾ ᱱᱤᱭᱟᱹ ᱫᱷᱟᱣ ᱜᱮ ᱯᱩᱭᱞᱩ᱾ ᱦᱳᱭ, ᱩᱲᱤᱥᱥᱟ ᱨᱮ ᱯᱷᱟᱥᱴ ᱴᱟᱭᱤᱢ ᱮ ᱡᱚᱢᱮᱫᱼᱟ᱾ ᱦᱳᱭ᱾ ᱵᱤᱴᱤ, ᱪᱮᱫ ᱮᱢ ᱩᱸ ᱠᱟᱱᱟ? ᱡᱚᱢ ᱥᱟᱱᱟᱭᱮᱫ ᱢᱮᱭᱟ? ᱵᱟ? ᱠᱚᱭᱚᱜ ᱵᱟᱲᱟᱭ ᱠᱟᱱᱟᱭ᱾ ᱡᱚᱢ ᱥᱟᱱᱟᱭᱮᱫ ᱢᱮᱭᱟ? ᱵᱤᱴᱤ ᱫᱚ ᱡᱚᱢ ᱵᱤᱭᱟ ᱠᱟᱱᱟᱭ, ᱥᱮᱛᱟᱜ ᱠᱷᱚᱱᱮ ᱡᱚᱢᱮᱜᱼᱟ᱾ ᱯᱮ ᱫᱮᱠᱷᱟ ᱜᱟᱱᱮ ᱡᱚᱢ ᱠᱮᱫ ᱜᱮᱭᱟ᱾ ᱱᱚᱛᱮ ᱨᱮ ᱵᱤᱴᱤ ᱟᱭᱳ ᱫᱟᱭᱟ ᱜᱮ ᱠᱚᱭᱚᱜ ᱵᱟᱲᱟᱭᱮᱫᱼᱟᱭ᱾ ᱪᱮᱫ ᱮᱢ ᱞᱟᱹᱭᱟ, ᱢᱟᱥᱮ ᱞᱟᱹᱭ ᱢᱮ᱾ ᱪᱮᱫ ᱤᱧ ᱞᱟᱹᱭᱟ? ᱤᱧ ᱫᱚ ᱵᱤᱴᱤᱧ ᱠᱚᱭᱚᱜ ᱠᱟᱫᱮᱭᱟ ᱟᱨ ᱢᱤᱨᱟᱧ ᱮᱢ ᱠᱟᱫᱮᱭᱟ ᱥᱩᱡᱤ ᱥᱮ᱾ ᱪᱮᱫ ᱮᱢ ᱜᱟᱞᱢᱟᱨᱟᱣᱮᱫᱼᱟ ᱞᱟᱹᱭ ᱢᱮᱥᱮ? ᱠᱷᱟᱹᱞᱤ ᱜᱟᱞᱢᱟᱨᱟᱣᱮᱫᱼᱟᱭ ᱮᱠᱞᱟ ᱜᱮ᱾ ᱪᱮᱫ ᱠᱚᱛᱟ ᱨᱮ ᱜᱟᱞᱢᱟᱨᱟᱣᱮᱫᱼᱟᱭ? ᱪᱷᱩᱴᱟᱹᱣ ᱠᱚᱜᱼᱟᱭ ᱩᱱᱤ᱾ ᱪᱮᱫ ᱚᱱᱟ ᱫᱚ? ᱪᱮᱫ ᱦᱟᱸᱜ? ᱫᱷᱚᱢᱠᱟᱣ, ᱫᱷᱚᱢᱠᱟᱣ ᱚᱱᱟ ᱫᱚ᱾ ᱠᱷᱟᱹᱯᱟᱹᱨᱤᱜ ᱠᱟᱱᱟᱭ ᱚᱠᱟ ᱞᱮᱠᱟ ᱟᱡ ᱟᱭᱳ ᱥᱟᱞᱟᱜ᱾ ᱦᱮᱥ᱾ ᱦᱮᱥ᱾ ᱥᱤᱪ᱾ ᱟᱭ ᱫᱟ, ᱫᱟ, ᱫᱟ᱾ ᱦᱮᱭ᱾ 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 ᱠᱷᱟᱹᱯᱟᱹᱨᱤᱜ ᱠᱟᱱᱟᱭ᱾ ᱦᱮᱭ᱾ ᱦᱮᱭ᱾ ᱦᱮᱥ᱾ ᱦᱮᱥ᱾ ᱦᱮᱭ᱾ ᱦᱮᱭ᱾ ᱦᱮᱭᱟ᱾ ᱦᱮᱸ? ᱮᱢᱟ ᱢᱟᱞᱟ ᱧᱮᱞᱟᱢ ᱦᱟᱸᱜ᱾ ᱮᱭ᱾ ᱧᱮᱞᱟᱢ? ᱦᱮᱭ ᱫᱟ᱾ ᱵᱟᱵᱟᱨᱮ᱾ ᱮᱭ᱾ ᱵᱟᱵ᱾ ᱪᱩᱯ᱾ ᱦᱮᱸ, ᱦᱮᱸ᱾ ᱦᱤᱯᱤᱥ᱾ ᱪᱮᱫ ᱠᱚᱛᱷᱟ ᱨᱮ ᱨᱚᱲ ᱡᱚᱝᱟᱜ ᱠᱟᱱᱟ? ᱠᱷᱟᱹᱯᱟᱹᱨᱤᱜ ᱠᱟᱱᱟᱭ᱾ ᱠᱷᱟᱹᱯᱟᱹᱨᱤᱜ ᱠᱟᱱᱟᱭ᱾ ᱦᱮᱥ, ᱵᱟᱭ᱾ ᱢᱟᱱᱮ ᱟᱡᱟᱜ ᱤᱭᱟᱹ, ᱟᱡᱟᱜ ᱡᱟᱭᱜᱟ ᱞᱮᱠᱟᱭ ᱵᱩᱡᱷᱟᱹᱣᱮᱜᱼᱟ᱾ ᱤᱧᱟᱜ ᱜᱟᱹᱰᱤ ᱨᱮ ᱚᱠᱚᱭ ᱦᱚᱸ ᱵᱟᱹᱧ ᱫᱩᱲᱩᱵ ᱦᱚᱪᱚ ᱟᱠᱟᱫ ᱯᱟᱪᱮ᱾ ᱵᱟᱝ᱾ ᱵᱟᱝ᱾ ᱦᱮᱥ᱾ ᱪᱮᱫ ᱠᱚᱭ ᱨᱚᱲᱮᱫ? ᱦᱮᱭ᱾ ᱦᱮᱸ? ᱦᱮᱸ᱾ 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 ᱪᱮᱫ, ᱱᱚᱣᱟ ᱫᱚ ᱪᱮᱫ ᱦᱟᱸᱜ? ᱦᱮᱭ! ᱪᱮᱫ ᱨᱚᱲ? ᱚᱠᱟ ᱫᱤᱥᱚᱢ ᱨᱮᱱᱟᱜ ᱨᱚᱲ? ᱤᱧ ᱫᱚ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱠᱟ ᱫᱤᱥᱚᱢ ᱨᱮᱱᱟᱜ ᱨᱚᱲ ᱠᱟᱱᱟ ᱱᱚᱣᱟ ᱫᱚ? ᱦᱮᱸ? ᱚᱠᱟ ᱫᱤᱥᱚᱢ ᱨᱮᱱᱟᱜ ᱨᱚᱲ? ᱦᱮᱸ? ᱟᱯᱷᱨᱤᱠᱟ? ᱦᱮᱸ? ᱚᱠᱟ ᱫᱤᱥᱚᱢ ᱨᱮᱱᱟᱜ? ᱱᱚᱣᱟ ᱫᱚ ᱟᱨᱦᱚᱸ ᱚᱠᱟ ᱫᱚ? ᱪᱟᱭᱱᱟ? ᱪᱮᱫ ᱠᱚᱢ ᱨᱚᱲᱮᱫ? ᱟᱞᱮ ᱞᱮᱠᱟ ᱨᱚᱲ ᱢᱮ᱾ ᱦᱮᱸ᱾ ᱥᱮᱨᱮᱧᱮᱜ ᱟᱢ ᱥᱮᱢ ᱪᱤᱠᱟᱹᱭᱮᱜᱼᱟ? ᱦᱮᱸ? ᱦᱟᱹᱱᱤ ᱪᱮᱫ ᱠᱚᱭ ᱚᱛᱟ ᱧᱟᱢ ᱠᱮᱜᱼᱟ? ᱢᱟ, ᱢᱟ, ᱫᱩᱥᱨᱟᱹ ᱚᱛᱟ ᱧᱟᱢ ᱢᱮ᱾ ᱢᱟ, ᱫᱩᱥᱨᱟᱹ, ᱢᱟ, ᱫᱩᱥᱨᱟᱹ᱾ ᱱᱮᱱᱮᱜ ᱢᱮ, ᱫᱩᱥᱨᱟᱹ ᱢᱟ᱾ ᱱᱮᱱᱮᱜ ᱢᱮ᱾ ᱱᱩᱭ ᱥᱟᱞᱟᱜ ᱫᱚ ᱱᱚᱝᱠᱟ ᱜᱮᱢ ᱵᱟᱹᱭ ᱪᱟᱵᱟᱜᱼᱟ, ᱪᱮᱫ ᱠᱚᱛᱟ ᱨᱮ ᱞᱟᱹᱭᱟᱭ ᱥᱟᱨᱟ ᱜᱷᱟᱹᱲᱤ ᱜᱮ ᱠᱮᱸ ᱠᱟᱸᱭ ᱪᱷᱩᱴᱟᱹᱣ ᱠᱚᱜᱼᱟᱭ᱾ ᱱᱚᱜᱼᱚᱭ᱾ ᱥᱩᱭᱤᱪ ᱮ ᱯᱟᱱᱛᱮᱭᱮᱜᱼᱟᱭ, ᱚᱠᱟᱨᱮ ᱚᱛᱟ ᱞᱮᱠᱷᱟᱱ ᱥᱟᱰᱮ ᱠᱟᱱᱟ, ᱥᱩᱭᱤᱪ ᱮ ᱯᱟᱱᱛᱮᱭᱮᱜᱼᱟᱭ᱾ ᱛᱚ ᱜᱟᱛᱮ ᱠᱚ, ᱧᱮᱞ ᱠᱮᱫᱮᱭᱟ ᱵᱚᱱ ᱵᱤᱴᱤ, ᱵᱤᱴᱤᱭᱟᱜ ᱦᱟᱞᱪᱟᱞᱤᱧ ᱵᱟᱰᱟᱭ ᱦᱚᱪᱚ ᱠᱮᱫ ᱯᱮ ᱛᱟᱵᱚᱱᱟ᱾ ᱟᱹᱰᱤ ᱫᱤᱱ ᱠᱷᱚᱱ ᱵᱤᱴᱤᱭᱟᱜ ᱵᱷᱤᱰᱤᱭᱳ ᱵᱟᱹᱧ ᱟᱹᱜᱩ ᱵᱟᱲᱟ ᱞᱮᱜᱼᱟ, ᱚᱱᱟ ᱠᱷᱟᱹᱛᱤᱨ ᱵᱤᱴᱤ ᱠᱟᱹᱴᱤᱡ ᱵᱚᱱ ᱧᱮᱞ ᱠᱮᱫᱮᱭᱟ, ᱚᱠᱟ ᱞᱮᱠᱟᱭ ᱧᱮᱞᱚᱜ ᱠᱟᱱᱟᱭ, ᱪᱮᱫ ᱞᱮᱠᱟᱭ ᱨᱚᱲᱮᱜᱼᱟᱭ, ᱟᱡᱟᱜ ᱥᱤᱪᱩᱭᱮᱥᱚᱱ ᱚᱠᱟ ᱞᱮᱠᱟ ᱢᱮᱱᱟᱜ ᱠᱟᱜᱼᱟ᱾ ᱰᱩᱞᱩᱝ ᱜᱟᱹᱰᱤ ᱢᱤᱫᱴᱟᱝ ᱞᱤᱧ ᱟᱹᱜᱩ ᱠᱟᱣᱫᱮᱭᱟ, ᱚᱱᱟᱨᱮ ᱫᱮᱡᱚᱜ ᱠᱟᱱᱟᱭ, ᱴᱮᱸᱰᱟᱨ ᱠᱚᱜ ᱠᱟᱱᱟᱭ, ᱚᱱᱟ ᱫᱚ ᱛᱟᱲᱟᱢ ᱵᱟᱠᱷᱨᱟ ᱞᱤᱧ ᱟᱹᱜᱩ ᱠᱟᱣᱫᱮᱭᱟ, ᱢᱮᱱᱠᱷᱟᱱ ᱛᱮᱦᱮᱧ ᱫᱷᱟᱹᱵᱤᱡ ᱛᱟᱲᱟᱢ ᱜᱮ ᱵᱟᱭ ᱛᱟᱲᱟᱢᱮᱜᱼᱟ᱾ ᱚᱱᱟᱨᱮ ᱫᱮᱡ ᱥᱚᱸᱜᱮ ᱜᱮ ᱟᱫᱚᱭ ᱴᱮᱸᱰᱟᱨ ᱠᱚᱜ ᱠᱟᱱᱟᱭ, ᱡᱟᱸᱜᱟ ᱠᱚᱭ ᱛᱩᱞᱮᱫ ᱛᱟᱭᱟᱭ, ᱵᱟᱭ ᱛᱟᱲᱟᱢᱮᱜᱼᱟ, ᱵᱮᱲᱟᱭ ᱪᱟᱞᱟᱠᱟᱭ᱾ ᱟᱨ ᱱᱚᱝᱠᱟ ᱚᱛ ᱨᱮᱠᱷᱟᱱ ᱫᱚ ᱯᱩᱨᱟᱹ ᱚᱸᱰᱮ ᱫᱚ ᱦᱟᱸᱜ ᱮ ᱯᱟᱞᱴᱟ ᱯᱟᱞᱴᱤ, ᱜᱷᱚᱞᱴᱟ ᱜᱷᱚᱞᱴᱤ, ᱥᱚᱦᱚᱨᱚᱜ ᱠᱟᱱᱟᱭ, ᱤᱭᱟᱹᱜ ᱠᱟᱱᱟᱭ᱾ ᱟᱨ ᱛᱤᱸᱜᱩ ᱞᱮᱠᱷᱟᱱ ᱫᱚ ᱥᱟᱵ ᱠᱟᱛᱮᱫ ᱫᱚᱭ ᱛᱟᱲᱟᱢᱮᱜᱼᱟᱭ᱾ ᱟᱨ ᱜᱟᱹᱰᱤ ᱨᱮ ᱫᱩᱲᱩᱵ ᱠᱟᱛᱮᱫ ᱫᱚ ᱚᱸᱰᱮ ᱴᱮᱸᱰᱟᱨ ᱠᱚᱜ ᱠᱟᱱᱟᱭ, ᱛᱟᱲᱟᱢ ᱫᱚ ᱵᱟᱝᱟ᱾ ᱚᱱᱟ ᱫᱚ ᱛᱟᱲᱟᱢ ᱪᱮᱫ ᱵᱟᱠᱷᱨᱟ ᱟᱹᱜᱩ ᱦᱩᱭ ᱞᱮᱱᱟ᱾ ᱛᱚ ᱯᱩᱨᱟᱹ ᱵᱤᱱᱫᱟᱥ ᱜᱮᱭᱟᱭ ᱵᱤᱴᱤ, ᱢᱚᱴᱟᱢᱩᱴᱤ ᱨᱩᱣᱟᱹ ᱯᱷᱩᱣᱟᱹ ᱦᱟᱸᱜ ᱵᱟᱹᱱᱩᱜ ᱠᱟᱜᱼᱟ ᱱᱤᱛᱚᱜ ᱫᱚ, ᱴᱷᱤᱠ ᱜᱮᱭᱟᱭ᱾ ᱧᱮᱞ ᱦᱩᱭᱩᱜᱼᱟ ᱢᱟᱲᱟᱝ ᱥᱮᱫ ᱪᱮᱫ ᱪᱤᱠᱟᱹᱜ ᱠᱟᱱᱟ᱾ ᱟᱨ ᱥᱟᱱᱟᱢ ᱠᱚ ᱚᱱᱟ ᱵᱤᱴᱤᱭᱟᱜ ᱦᱟᱞᱪᱟᱞ ᱵᱟᱰᱟᱭ ᱦᱚᱪᱚ ᱵᱟᱠᱷᱨᱟ ᱜᱮ ᱱᱚᱣᱟ ᱵᱷᱤᱰᱤᱭᱳ ᱵᱮᱱᱟᱣ ᱦᱩᱭ ᱞᱮᱱᱟ᱾ ᱴᱷᱤᱠ ᱜᱮᱭᱟ, ᱛᱚᱵᱮ ᱟᱨ ᱢᱤᱫ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾